ᱢᱩᱠᱷᱭᱚᱢᱚᱱᱛᱨᱤ ᱥᱩᱜᱷᱟᱲ ᱨᱟᱦᱟᱛ ᱭᱳᱡᱚᱱᱟ ᱠᱮ ᱛᱟᱦᱟᱛ ᱡᱟᱦᱟᱸ ᱟᱵᱚ ᱚᱱᱞᱟᱭᱤᱱ ᱟᱠᱟᱫᱟ ᱵᱚᱱ ᱯᱩᱨᱟᱹ ᱡᱷᱟᱲᱠᱷᱚᱸᱰ ᱨᱮ, ᱚᱱᱟ ᱨᱮᱭᱟᱜ ᱱᱤᱭᱩᱡᱽ ᱟᱯᱰᱮᱴ ᱟᱯᱮ ᱠᱚ ᱥᱟᱞᱟᱜ ᱱᱚᱣᱟ ᱵᱷᱤᱰᱤᱭᱳ ᱨᱤᱧ ᱵᱟᱲᱟᱭ ᱦᱚᱪᱚ ᱯᱮᱭᱟ ᱠᱤ ᱟᱵᱚ ᱢᱩᱠᱷᱭᱚᱢᱚᱱᱛᱨᱤ ᱦᱮᱢᱚᱱᱛ ᱥᱚᱨᱮᱱ ᱡᱟᱦᱟᱸ ᱢᱩᱠᱷᱭᱚᱢᱚᱱᱛᱨᱤ ᱥᱩᱜᱷᱟᱲ ᱨᱟᱦᱟᱛ ᱪᱟᱦᱮ ᱟᱞᱟᱜᱽ ᱟᱞᱟᱜᱽ ᱭᱳᱡᱚᱱᱟ ᱵᱟᱨᱮᱛᱮ ᱪᱮᱫ ᱯᱮᱯᱟᱨ ᱟᱯᱰᱮᱴ ᱮ ᱮᱢ ᱠᱟᱫᱟ ᱟᱨ ᱯᱮᱯᱟᱨ ᱨᱮ ᱚᱱᱟ ᱨᱮᱭᱟᱜ ᱪᱮᱫ ᱱᱳᱴᱤᱯᱷᱤᱠᱮᱥᱚᱱ ᱧᱟᱢ ᱟᱠᱟᱱᱟ, ᱚᱱᱟ ᱠᱚ ᱟᱯᱮ ᱠᱚᱧ ᱵᱟᱲᱟᱭ ᱦᱚᱪᱚ ᱯᱮᱭᱟ᱾ ᱢᱟ ᱛᱚᱵᱮ ᱠᱷᱟᱱ ᱵᱷᱤᱰᱤᱭᱳ ᱫᱚ ᱞᱟᱦᱟ ᱥᱮᱫ ᱵᱚᱱ ᱮᱛᱚᱦᱚᱵᱟ᱾ ᱵᱷᱤᱰᱤᱭᱳ ᱫᱚ ᱞᱟᱭᱤᱠ ᱠᱟᱛᱟᱵᱚᱱ ᱯᱮ ᱟᱨ ᱪᱮᱱᱮᱞ ᱨᱮ ᱱᱟᱣᱟ ᱜᱮ ᱯᱮ ᱠᱷᱟᱱ ᱥᱟᱵᱥᱠᱨᱟᱭᱤᱵ ᱛᱚᱨᱟ ᱠᱟᱜ ᱯᱮ ᱟᱨ ᱵᱚᱜᱚᱞ ᱨᱮ ᱵᱮᱞ ᱟᱭᱠᱚᱱ ᱜᱷᱟᱱᱴᱤ ᱫᱟᱵᱟᱣ ᱛᱚᱨᱟ ᱠᱟᱜ ᱯᱮ᱾ ᱢᱟᱲᱟᱝ ᱵᱟᱲᱟᱭ ᱦᱚᱪᱚ ᱯᱮᱭᱟ ᱠᱤ CM ᱭᱟᱱᱤ ᱢᱩᱠᱷᱭᱚᱢᱚᱱᱛᱨᱤ ᱢᱮᱱ ᱟᱠᱟᱫᱟᱭ ᱠᱤ 15 ᱯᱷᱟᱨᱣᱟᱨᱤ ᱛᱟᱠ ᱞᱟᱵᱷᱩᱠ ᱠᱚ ᱠᱟᱨ ᱫᱮ ᱥᱩᱜᱷᱟᱲ ᱨᱟᱦᱟᱛ ᱨᱟᱥᱤ ᱠᱟ ᱵᱷᱩᱜᱽᱛᱟᱱ, ᱭᱟᱱᱤ ᱱᱤᱨᱫᱮᱥ ᱮ ᱮᱢ ᱟᱠᱟᱫ ᱠᱚᱣᱟᱭ᱾ ᱢᱩᱠᱷᱭᱚᱢᱚᱱᱛᱨᱤ ᱱᱮ ᱨᱟᱡᱽ ᱵᱷᱟᱨ ᱠᱮ ᱩᱯᱟᱭᱩᱠᱛ ᱚᱨ SP ᱠᱮ ᱥᱟᱛᱷ ᱵᱟᱭᱴᱷᱟᱠ ᱠᱟᱛᱮ ᱢᱮᱛᱟ ᱟᱠᱟᱫ ᱠᱚᱣᱟᱭ ᱠᱤ 15 ᱯᱷᱟᱨᱣᱟᱨᱤ ᱛᱟᱠ ᱞᱟᱵᱷᱩᱠ ᱠᱚ ᱠᱟᱨ ᱫᱮ ᱥᱩᱜᱷᱟᱲ ᱨᱟᱦᱟᱛ ᱨᱟᱥᱤ ᱠᱟ ᱵᱷᱩᱜᱽᱛᱟᱱ᱾ ᱞᱟᱦᱟ ᱥᱮᱫ ᱪᱮᱫ ᱚᱞ ᱫᱟᱭ ᱚᱱᱟ ᱵᱟᱨᱮᱛᱮ, ᱱᱚᱣᱟ ᱫᱚ ᱟᱹᱞᱤᱧ ᱵᱟᱲᱟᱭ ᱦᱚᱪᱚ ᱯᱮ᱾ 20 ᱡᱟᱱᱩᱣᱟᱨᱤ 2023 ᱨᱮᱭᱟᱜ ᱯᱨᱚᱵᱷᱟᱛ ᱠᱷᱚᱵᱚᱨ ᱨᱮᱭᱟᱜ ᱥᱮᱠᱮᱱᱰ ᱯᱮᱡᱽ ᱨᱮᱭᱟᱜ ᱯᱮᱯᱟᱨ ᱠᱟᱱᱟ, ᱚᱱᱟ ᱨᱮ ᱟᱯᱰᱮᱴ ᱮᱢ ᱠᱟᱫᱟᱭ᱾ ᱛᱚ ᱟᱹᱞᱤᱧ ᱱᱚᱣᱟ ᱯᱮᱯᱟᱨ ᱮᱠᱥᱯᱞᱮᱱ ᱠᱟᱛᱮ ᱞᱤᱧ ᱵᱟᱲᱟᱭ ᱦᱚᱪᱚ ᱯᱮᱭᱟ ᱠᱤ ᱦᱮᱢᱚᱱᱛ ᱥᱚᱨᱮᱱ ᱱᱮ ᱟᱫᱷᱤᱠᱟᱨᱤ ᱥᱮ ᱠᱟᱦᱟ ᱦᱟᱭ ᱠᱤ ᱭᱟᱦ ᱣᱚᱨᱥ ᱭᱳᱡᱚᱱᱟओं ᱯᱟᱨ ᱟᱢᱟᱞ ᱠᱟᱨᱱᱮ ᱠᱟ ᱦᱟᱭ᱾ ᱟᱫᱷᱤᱠᱟᱨᱤ ᱫᱷᱟᱨᱟᱛᱟᱞ ᱯᱟᱨ ᱠᱟᱢ ᱠᱟᱨᱮ᱾ ᱢᱩᱠᱷᱭᱚᱢᱚᱱᱛᱨᱤ ᱱᱮ 15 ᱯᱷᱟᱨᱣᱟᱨᱤ ᱛᱟᱠ ᱥᱩᱜᱷᱟᱲ ᱨᱟᱦᱟᱛ ᱭᱳᱡᱚᱱᱟ ᱚᱱᱛᱚᱨᱜᱚᱛ ᱣᱟᱧᱪᱷᱤᱛ ᱞᱟᱵᱷᱩᱠ ᱠᱚ ᱨᱟᱥᱤ ᱠᱟ ᱵᱷᱩᱜᱽᱛᱟᱱ ᱦᱟᱨ ᱦᱟᱞ ᱢᱮ ᱠᱟᱨᱱᱮ ᱠᱟ ᱱᱤᱨᱫᱮᱥ ᱫᱤᱭᱟ ᱦᱟᱭ᱾ ᱭᱟᱱᱤ ᱢᱮᱱ ᱟᱠᱟᱫᱟᱭ ᱠᱤ ᱡᱮᱛᱱᱟ ᱵᱷᱤ ᱟᱫᱷᱤᱠᱟᱨᱤ ᱢᱮᱱᱟᱜ ᱯᱮᱭᱟ, ᱟᱯᱮ ᱫᱚ ᱠᱩᱨᱥᱤ ᱨᱮ ᱵᱟᱝ ᱫᱩᱲᱩᱵ ᱠᱟᱛᱮ ᱟᱯᱮ ᱫᱚ ᱟᱹᱛᱩ ᱟᱹᱛᱩ ᱭᱟᱱᱤ ᱫᱷᱟᱨᱟᱛᱟᱞ ᱨᱮ ᱪᱟᱞᱟᱣ ᱠᱟᱛᱮ ᱠᱟᱹᱢᱤ ᱦᱩᱭᱩᱜ ᱛᱟᱯᱮᱭᱟ᱾ ᱠᱤᱥᱤ ᱵᱷᱤ ᱦᱟᱞ ᱨᱮ 15 ᱯᱷᱟᱨᱣᱟᱨᱤ ᱛᱟᱠ ᱢᱩᱠᱷᱭᱚᱢᱚᱱᱛᱨᱤ ᱥᱩᱜᱷᱟᱲ ᱨᱟᱦᱟᱛ ᱭᱳᱡᱚᱱᱟ ᱨᱮ ᱯᱷᱚᱨᱚᱢ ᱠᱚ ᱯᱮᱨᱮᱡ ᱟᱠᱟᱫᱟ, ᱚᱱᱟ ᱨᱮᱭᱟᱜ ᱟᱯᱮ ᱫᱚ ᱩᱱᱠᱩ ᱞᱟᱵᱷᱩᱠ ᱠᱟ ᱠᱷᱟᱛᱟ ᱨᱮ ᱯᱚᱭᱥᱟ ᱪᱟᱞᱟᱜ ᱪᱟᱹᱦᱤ᱾ ᱟᱜᱟᱨ ᱱᱚᱣᱟ ᱨᱮ ᱯᱚᱭᱥᱟ ᱜᱷᱟᱴᱟᱜ ᱠᱟᱱᱟ ᱛᱚ 250 ᱠᱟᱨᱳᱲ ᱨᱩᱯᱤᱭᱟ ᱡᱷᱟᱨᱠᱷᱚᱸᱰ ᱟᱠᱚᱥᱢᱤᱠᱛᱟ ᱱᱤᱫᱷᱤ ᱥᱮ ᱥᱤᱜᱷᱨ ᱩᱯᱞᱚᱵᱫᱷ ᱠᱟᱨᱟᱱᱮ ᱠᱟ ᱱᱤᱨᱫᱮᱥ ᱫᱤᱭᱟ ᱦᱟᱭ᱾ ᱩᱱᱦᱮ ᱠᱟᱦᱟ ᱦᱟᱭ ᱠᱤ ᱥᱤᱨᱯ ᱯᱳᱨᱴᱟᱞ ᱢᱮ ᱰᱟᱴᱟ ᱮᱱᱴᱨᱤ ᱠᱟᱨ ᱫᱮᱱᱮ ᱥᱮ ᱞᱳᱜᱳ ᱠᱚ ᱞᱟᱵᱷ ᱱᱟᱦᱤ ᱢᱤᱞ ᱡᱟᱛᱟ, ᱵᱚᱞᱠᱤ ᱡᱟᱢᱤᱱᱤ ᱥᱛᱚᱨ ᱯᱟᱨ ᱠᱟᱨᱭᱚ ᱦᱳ ᱨᱟᱦᱮ ᱦᱟᱭ, ᱩᱥ ᱯᱟᱨ ᱱᱚᱡᱚᱨ ᱨᱟᱠᱷᱱᱟ ᱟᱵᱚᱥᱭᱚᱠ ᱦᱟᱭ᱾ ᱡᱮᱛᱱᱟ ᱟᱫᱷᱤᱠᱟᱨᱤ ᱠᱚ ᱢᱮᱱᱟᱜ ᱠᱚᱣᱟ, ᱩᱱᱠᱩᱭ ᱢᱮᱛᱟ ᱟᱠᱟᱫ ᱠᱚᱣᱟ ᱠᱤ ᱟᱯᱮ ᱠᱷᱟᱹᱞᱤ ᱢᱩᱠᱷᱭᱚᱢᱚᱱᱛᱨᱤ ᱥᱩᱜᱷᱟᱲ ᱨᱟᱦᱟᱛ ᱭᱳᱡᱚᱱᱟ ᱨᱮ ᱰᱟᱴᱟ ᱮᱱᱴᱨᱤ ᱦᱚᱪᱚ ᱞᱮᱠᱷᱟᱡ ᱵᱟᱝ ᱦᱩᱭᱩᱜᱼᱟ᱾ ᱩᱱᱠᱩ ᱞᱟᱵᱷᱩᱠ ᱠᱚ ᱠᱷᱟᱛᱟ, ᱭᱟᱱᱤ ᱠᱤᱥᱟᱱ ᱠᱚᱣᱟᱜ ᱠᱷᱟᱛᱟ ᱨᱮ ᱡᱟᱵ ᱛᱟᱠ ᱯᱚᱭᱥᱟ ᱵᱟᱝ ᱪᱟᱞᱟᱜᱼᱟ ᱛᱚ ᱛᱟᱵ ᱛᱟᱠ ᱱᱚᱣᱟ ᱨᱮᱭᱟᱜ ᱢᱟᱱᱱᱚ ᱵᱟᱹᱱᱩᱜᱼᱟ᱾ ᱚᱱᱟ ᱠᱟᱛᱮ ᱮᱠᱫᱚᱢ ᱨᱩᱦᱮ ᱟᱠᱟᱫ ᱠᱚᱣᱟ ᱟᱨ ᱢᱮᱛᱟ ᱟᱠᱟᱫ ᱠᱚᱣᱟᱭ ᱠᱤ ᱟᱯᱮ ᱠᱤᱥᱤ ᱵᱷᱤ ᱦᱟᱞ ᱨᱮ ᱢᱩᱠᱷᱭᱚᱢᱚᱱᱛᱨᱤ ᱥᱩᱜᱷᱟᱲ ᱨᱟᱦᱟᱛ ᱪᱟᱦᱮ ᱠᱳᱭ ᱵᱷᱤ ᱭᱳᱡᱚᱱᱟ ᱨᱮ ᱦᱩᱭᱩᱜ, ᱱᱚᱣᱟ ᱨᱮᱭᱟᱜ ᱯᱚᱭᱥᱟ ᱱᱤᱦᱟᱹᱛᱤ ᱩᱱᱠᱩ ᱠᱚᱣᱟᱜ, ᱭᱟᱱᱤ ᱞᱟᱹᱵᱷᱩ ᱠᱚᱣᱟᱜ ᱠᱷᱟᱛᱟ ᱨᱮ ᱥᱮᱴᱮᱨᱚᱜ ᱪᱟᱦᱤᱭᱮ᱾ ᱟᱨ ᱟᱜᱽᱞᱟ ᱥᱮᱫ ᱯᱟᱲᱦᱟᱣ ᱠᱟᱛᱮ ᱞᱤᱧ ᱟᱸᱡᱚᱢ ᱟᱯᱮ ᱠᱟᱱᱟ᱾ कई योजनाओं पोर्टल पर कुछ और दिखती है, लेकिन ज़मीनी स्तर पर कुछ और बयां करती है। ᱥᱟᱹᱨᱤ ᱠᱟᱛᱷᱟ ᱠᱟᱱ ᱜᱮᱭᱟ, ᱢᱮᱱ ᱫᱚᱠᱚ ᱢᱮᱱᱮᱫ ᱜᱮᱭᱟ᱾ ᱟᱹᱞᱤᱧ ᱦᱚᱸᱞᱤᱧ ᱢᱮᱱᱫᱟ ᱠᱤ ᱯᱚᱭᱥᱟ ᱠᱷᱟᱹᱞᱤ ᱯᱷᱚᱨᱚᱢ ᱯᱮᱨᱮᱡ ᱠᱟᱛᱮ ᱦᱩᱭᱩᱜ ᱠᱟᱱᱟ ᱥᱮ ᱯᱚᱭᱥᱟ ᱧᱟᱢ ᱠᱟᱛᱮ ᱦᱩᱭᱩᱜ ᱠᱟᱱᱟ᱾ राज्य सरकार द्वारा संचालित सभी योजनाओं का लाभ आम आदमी तक हर हाल में पहुंचे, यह सुनिश्चित करें। जिन योजनाओं का शिलान्यास हुआ है, उस योजनाओं के कार्यों में तेजी लाएं। विभागीय सचिव भी शेड्यूल बनाकर जिलों में जाएं तथा संचालित योजनाओं की समीक्षा करें। ᱱᱚᱣᱟᱭ ᱢᱮᱛᱟ ᱟᱠᱟᱫ ᱠᱚᱣᱟ, ᱟᱜᱟᱨ ᱟᱯᱮ ᱦᱩᱭ ᱥᱟᱠᱟᱜ ᱛᱚ ᱟᱯᱮ ᱥᱤᱰᱩᱞ ᱵᱮᱱᱟᱣ ᱯᱮ ᱟᱨ ᱟᱹᱛᱩ ᱟᱹᱛᱩ ᱪᱟᱞᱟᱜ ᱯᱮ᱾ ᱡᱮᱛᱱᱟ ᱵᱷᱤ ᱭᱳᱡᱽᱱᱟ ᱱᱚᱣᱟ ᱞᱟᱹᱜᱩ ᱠᱟᱱᱟ ᱡᱷᱟᱲᱠᱷᱚᱸᱰ ᱥᱚᱨᱠᱟᱨ ᱨᱮ, ᱛᱚ ᱟᱯᱮ ᱚᱱᱟ ᱭᱳᱡᱽᱱᱟ ᱱᱤᱦᱟᱹᱛᱤ ᱯᱚᱭᱥᱟ ᱧᱟᱢᱚᱜ ᱪᱟᱹᱦᱤ, ᱵᱟᱠᱷᱟᱡ ᱫᱚ ᱟᱯᱮ ᱪᱮᱛᱟᱱ ᱨᱮ ᱠᱟᱨᱣᱟᱭ ᱦᱩᱭᱩᱜᱼᱟ᱾ जन उपयोगी योजनाओं की समीक्षा मुख्य सचिव भी अपने स्तर पर निरंतर कार्य कर रहे हैं। रेवेन्यू जनरेटर से संबंधित सभी कार्यों में तेजी लाएं। मुख्यमंत्री ने गुरुवार को झारखंड मंत्रालय के राज्य के विभिन्न जिलों के उपायुक्त, वरीय पुलिस अधीक्षक एवं पुलिस अधिकारियों के साथ वीडियो कॉन्फ्रेंस के माध्यम से आयोजित विधि व्यवस्था, जोहार पोर्टल, मुख्यमंत्री सुखाड़ राहत योजना वितरण, आपकी योजना, आपकी सरकार, आपके द्वार के आवेदन का निस्तारण, रेवेन्यू कलेक्शन, सुओ मोटो नोटिफिकेशन प्रणाली इत्यादि सब की समीक्षा की। ᱭᱟᱱᱤ ᱱᱚᱣᱟ ᱦᱚᱸᱭ ᱢᱮᱛᱟ ᱟᱠᱟᱫ ᱠᱤ ᱟᱯᱠᱤ ᱭᱳᱡᱽᱱᱟ ᱟᱯᱠᱮ ᱥᱚᱨᱠᱟᱨ ᱠᱤ ᱯᱩᱨᱟᱹ ᱟᱹᱛᱩ ᱟᱹᱛᱩ ᱨᱮ ᱪᱟᱞᱟᱣ ᱞᱮᱱᱟ, ᱚᱱᱟ ᱨᱮᱭᱟᱜ ᱪᱮᱫ ᱭᱳᱡᱽᱱᱟᱢ ᱦᱟᱛᱟᱣᱟ ᱪᱮᱫ ᱵᱟᱝ, ᱚᱱᱟ ᱭᱳᱡᱽᱱᱟ ᱨᱮ ᱡᱮᱛᱱᱟ ᱜᱮ ᱯᱷᱚᱨᱚᱢ ᱠᱚ ᱯᱮᱨᱮᱡ ᱠᱟᱫᱟ, ᱚᱱᱟ ᱨᱮᱭᱟᱜ ᱥᱟᱹᱦᱤ ᱟᱯᱰᱮᱴ ᱦᱟᱛᱟᱣ ᱠᱟᱛᱮ, ᱚᱱᱟ ᱨᱮ ᱡᱮᱛᱱᱟ ᱜᱮ ᱯᱨᱚᱥᱮᱥ ᱯᱩᱨᱟᱹᱣ ᱠᱟᱛᱮ ᱥᱟᱹᱦᱤ ᱞᱟᱹᱵᱷᱩᱠ ᱨᱮᱭᱟᱜ ᱠᱷᱟᱛᱟ ᱨᱮ ᱯᱚᱭᱥᱟ ᱥᱮᱴᱮᱨᱚᱜ ᱪᱟᱹᱦᱤ᱾ ᱟᱨ ᱞᱟᱦᱟ ᱥᱮᱫ ᱵᱚᱱ ᱧᱮᱞᱟ, ᱱᱚᱰᱮ जिला के योजनाओं के सूचना क्रियान्वयन की जिम्मेदारी उपायुक्त की है। मनरेगा, मुख्यमंत्री सुखाड़ राहत योजना, छात्रवृत्ति वितरण इत्यादि कार्यों में तेजी लाने की जरूरत है। जिलों के उपायुक्त इन सभी कार्यों निरंतर समीक्षा करें। बैठक में सचिव सुखदेव सिंह, ᱭᱟᱱᱤ ᱱᱚᱣᱟ ᱢᱮᱱ ᱟᱠᱟᱫᱟᱭ ᱠᱤ ᱟᱜᱟᱨ ᱢᱩᱠᱷᱭᱚᱢᱚᱱᱛᱨᱤ ᱥᱩᱠᱷᱟᱲ ᱨᱟᱦᱟᱛ ᱭᱳᱡᱽᱱᱟ ᱠᱮ ᱛᱟᱦᱟᱛ ᱪᱟᱦᱮ ᱟᱞᱟᱜᱽ ᱡᱮᱛᱱᱟ ᱵᱷᱤ ᱭᱳᱡᱽᱱᱟ ᱢᱮᱱᱟᱜᱼᱟ, ᱯᱨᱚᱛᱮᱠ ᱭᱳᱡᱽᱱᱟ ᱨᱮᱭᱟᱜ ᱯᱚᱭᱥᱟ ᱞᱟᱵᱷᱩᱠ ᱠᱚᱣᱟᱜ ᱠᱷᱟᱛᱟ ᱨᱮ ᱥᱮᱴᱮᱨᱚᱜ ᱪᱟᱹᱦᱤ᱾ ᱵᱟᱠᱷᱟᱡ ᱟᱯᱮ ᱡᱮᱛᱱᱟ ᱵᱷᱤ ᱯᱮ ᱞᱟᱯᱚᱨᱣᱟᱦᱤᱭᱮᱫᱟ, ᱚᱱᱟ ᱨᱮᱭᱟᱜ ᱡᱤᱢᱢᱮᱣᱟᱨ ᱫᱚ ᱟᱯᱮ ᱜᱮᱯᱮ ᱦᱩᱭᱩᱜᱼᱟ᱾ ᱞᱟᱵᱷ 15 ᱯᱷᱟᱨᱣᱟᱨᱤ ᱛᱚᱠ ᱞᱟᱵᱷᱩᱠ ᱠᱚ ᱠᱷᱟᱛᱟ ᱨᱮ ᱥᱮᱴᱮᱨᱚᱜ ᱪᱟᱹᱦᱤ᱾ ᱟᱨ ᱯᱷᱤᱨ ᱟᱜᱽᱞᱟ ᱟᱯᱰᱮᱴ ᱵᱚᱱ ᱧᱮᱞ ᱮᱫᱟ᱾ ᱠᱷᱟᱛᱤᱭᱟᱱᱤ ᱡᱚᱦᱟᱨ ᱭᱟᱛᱨᱟ ᱨᱮ ᱢᱮᱱ ᱟᱠᱟᱫᱟ ᱠᱤ ᱡᱷᱟᱱᱰᱟ ᱢᱚᱭᱫᱟᱱ ᱠᱷᱟᱛᱤᱭᱟᱱᱤ ᱡᱚᱦᱟᱨ ᱭᱟᱛᱨᱟ ᱟᱭᱳᱡᱤᱛ ᱢᱩᱠᱷᱭᱚᱢᱚᱱᱛᱨᱤ ᱠᱚ ᱥᱩᱱᱮᱱᱮ ᱩᱢᱲᱤ ᱞᱳᱜ᱾ ᱭᱟᱱᱤ ᱱᱚᱣᱟ ᱨᱮ ᱢᱮᱱ ᱟᱠᱟᱫᱟ ᱠᱤ ᱥᱚᱨᱠᱟᱨᱤ ᱭᱳᱡᱚᱱᱟओं ᱠᱚ ᱜᱨᱟᱢᱤᱱᱚ ᱛᱚᱠ ᱯᱚᱦᱪᱟᱱᱮ ᱱᱟᱦᱤ ᱛᱚ ᱦᱳᱜᱤ ᱵᱮᱛᱚᱱ ᱢᱮ ᱠᱟᱴᱳᱛᱤ᱾ ᱱᱚᱣᱟ ᱫᱚ ᱢᱩᱠᱷᱭᱚᱢᱚᱱᱛᱨᱤ ᱢᱮᱛᱟ ᱟᱠᱟᱫ ᱠᱚᱣᱟ ᱡᱮᱛᱱᱟ ᱚᱫᱷᱤᱠᱟᱨᱤ ᱪᱟᱦᱮ ᱡᱟᱦᱟᱸ ᱜᱮ ᱚᱫᱷᱤᱠᱟᱨᱤ ᱠᱚ ᱢᱮᱛᱟ ᱠᱚ, ᱩᱱᱠᱩ ᱠᱚ ᱢᱮᱛᱟ ᱟᱠᱟᱫ ᱠᱚᱣᱟ, ᱟᱜᱟᱨ ᱡᱮᱛᱱᱟ ᱜᱮ ᱥᱚᱨᱠᱟᱨᱤ ᱭᱳᱡᱚᱱᱟ ᱨᱮᱭᱟᱜ ᱞᱟᱵᱷ ᱜᱨᱟᱢᱤᱱ ᱛᱚᱠ ᱵᱟᱝ ᱥᱮᱴᱮᱨᱚᱜᱼᱟ, ᱛᱚ ᱟᱯᱮ ᱠᱚᱣᱟᱜ ᱵᱮᱛᱚᱱ ᱠᱷᱚᱡ ᱯᱚᱭᱥᱟ ᱜᱮᱫᱚᱜᱼᱟ᱾ ᱱᱚᱣᱟ ᱟᱫᱷᱟᱨᱤᱛ ᱰᱤᱥᱤ ᱜᱩᱢᱞᱟ ᱴᱩᱭᱤᱴ ᱠᱟᱛᱮ ᱵᱟᱲᱟᱭ ᱦᱚᱪᱚ ᱟᱠᱟᱫ ᱠᱤ आपदा प्रबंधक समिति की बैठक में आज सुखाड़ राहत योजना अंतर्गत 21,000 लाभुकों में 7 करोड़ 11 लाख राशि का भुगतान कर अन्य किसानों को जोड़ने। ᱭᱟᱱᱤ ᱜᱩᱢᱞᱟ ᱨᱮ ᱡᱟᱦᱟᱸ 18 ᱡᱟᱱᱩᱣᱟᱨᱤ ᱟᱯᱰᱮᱴ ᱭᱟᱱᱤ ᱴᱩᱭᱤᱴ ᱠᱟᱛᱮ ᱵᱟᱲᱟᱭ ᱦᱚᱪᱚ ᱟᱠᱟᱫ ᱠᱚᱣᱟ ᱠᱤ ᱭᱟᱱᱤ 7 ᱠᱟᱨᱳᱲ 11 ᱞᱟᱠᱷ ᱯᱚᱭᱥᱟ ᱭᱟᱱᱤ ᱞᱟᱵᱷᱩᱠ ᱨᱮᱭᱟᱜ ᱠᱷᱟᱛᱟ ᱨᱮ ᱰᱟᱞᱟᱣ ᱪᱩᱠᱟᱣ ᱟᱠᱟᱱᱟ᱾ ᱱᱚᱣᱟ ᱫᱚ 21,000 ᱞᱟᱵᱷᱩᱠ ᱠᱚ ᱯᱚᱭᱥᱟ ᱠᱚ ᱧᱟᱢ ᱟᱠᱟᱫᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱢᱟ ᱛᱚᱵᱮ ᱠᱷᱟᱱ ᱡᱚᱦᱟᱨ, ᱡᱟᱭ ᱦᱤᱱᱫ, ᱡᱟᱭ ᱵᱷᱟᱨᱚᱛ᱾